ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱫᱚ ᱟᱯᱮ ᱢᱤᱫ ᱟᱫ ᱟᱠᱟᱱ ᱦᱚᱲᱟᱜ ᱠᱷᱚᱵᱚᱨᱤᱧ ᱞᱟᱹᱭ ᱵᱚᱱᱟ, ᱡᱟᱦᱟᱸ ᱫᱚ 4 ᱛᱟᱹᱨᱤᱠᱷ ᱦᱤᱞᱳᱜ ᱮ ᱟᱫ ᱠᱟᱱᱟ, ᱡᱟᱦᱟᱸ ᱫᱚ 4 ᱢᱟᱨᱪ 2026 ᱦᱤᱞᱳᱜ, ᱡᱟᱦᱟᱸ ᱫᱚ ᱵᱟᱹᱨᱭᱟᱹᱛ ᱠᱚ ᱥᱮᱴᱮᱨ ᱞᱮᱱᱟ ᱨᱟᱱᱤᱜᱚᱸᱡᱽ ᱡᱟᱢᱛᱟᱲᱟ ᱛᱮ᱾ ᱟᱨ ᱚᱸᱰᱮ ᱠᱷᱚᱱ ᱨᱩᱣᱟᱹᱲ ᱚᱠᱛᱚ ᱚᱲᱟᱜ ᱮ ᱨᱩᱣᱟᱹᱲᱚᱜ ᱠᱟᱱ ᱛᱟᱦᱮᱱᱟ, ᱢᱮᱱᱠᱷᱟᱱ ᱚᱲᱟᱜ ᱵᱟᱭ ᱨᱩᱣᱟᱹᱲ ᱛᱤᱭᱟᱹᱜ ᱫᱟᱲᱮᱭᱟᱫᱟ᱾ ᱟᱛᱨᱟ ᱦᱚᱨ ᱠᱷᱚᱱ ᱜᱮ ᱚᱠᱟᱥᱮ ᱢᱟᱱᱮ ᱟᱯᱟᱜ ᱮᱱᱟ᱾ ᱟᱨ ᱩᱱᱤᱭᱟᱜ ᱛᱷᱚᱲᱟ ᱢᱟᱭᱤᱱᱰ, ᱡᱟᱦᱟᱸ ᱢᱟᱱᱥᱤᱠ ᱥᱛᱷᱤᱛᱤ ᱢᱮᱱᱟᱜ ᱛᱟᱭᱟ, ᱛᱷᱚᱲᱟ ᱜᱟᱱ ᱫᱤᱠᱠᱟᱛ ᱧᱚᱜ ᱜᱮ ᱛᱟᱦᱮᱸ ᱞᱮᱱ ᱛᱟᱭᱟ᱾ ᱛᱚ ᱜᱟᱛᱮ ᱠᱚ, ᱟᱯᱮ ᱴᱷᱮᱱ ᱟᱥ ᱟᱨ ᱱᱮᱦᱚᱨ ᱛᱟᱦᱮᱱ ᱠᱟᱱᱟ ᱡᱮ ᱩᱱᱤ ᱦᱚᱲ ᱟᱵᱚ ᱡᱟᱦᱟᱸ ᱨᱮᱜᱮ ᱵᱚᱱ ᱧᱮᱞᱮᱭᱟ, ᱱᱚᱣᱟ ᱥᱠᱨᱤᱱ ᱨᱮ ᱡᱟᱦᱟᱸ ᱯᱮ ᱧᱮᱞᱮᱫ ᱠᱟᱱᱟ ᱩᱱᱤᱭᱟᱜ ᱯᱷᱳᱴᱳ, ᱡᱟᱦᱟᱸ ᱫᱚ ᱟᱵᱚ ᱵᱚᱱ ᱵᱟᱰᱟᱭ ᱫᱟᱲᱮᱭᱟᱜᱼᱟ ᱡᱮ ᱩᱱᱤᱭᱟᱜ ᱧᱩᱛᱩᱢ ᱫᱚ ᱦᱩᱭᱩᱜ ᱠᱟᱱᱟ ᱥᱤᱨᱤᱡᱚᱞ ᱦᱮᱢᱵᱨᱚᱢ᱾ ᱟᱨ ᱟᱹᱛᱩ ᱫᱚ ᱛᱟᱭ ᱨᱩᱯᱟᱹᱭᱰᱤ ᱡᱟᱢᱛᱟᱲᱟ ᱨᱮ, ᱡᱟᱦᱟᱸ ᱨᱩᱯᱟᱹᱭᱰᱤ, ᱯᱳᱥᱴ ᱢᱮᱡᱷᱤᱭᱟ ᱟᱨ ᱛᱷᱟᱱᱟ ᱯᱞᱟᱥ ᱡᱮᱞᱟ ᱢᱟ ᱡᱟᱢᱛᱟᱲᱟ ᱟᱨ ᱱᱚᱛᱮ ᱯᱚᱧᱪᱟᱭᱮᱛ ᱫᱚ ᱫᱩᱞᱟᱹᱰᱤ᱾ ᱛᱚ ᱦᱮᱸ ᱜᱟᱛᱮ ᱠᱚ, ᱡᱟᱦᱟᱸ ᱞᱮᱠᱟ ᱜᱤᱧ ᱞᱟᱹᱭ ᱠᱮᱫ ᱛᱟᱵᱚᱱ, ᱩᱱᱤᱭᱟᱜ ᱧᱩᱛᱩᱢ, ᱩᱱᱤᱭᱟᱜ ᱮᱰᱨᱮᱥ, ᱛᱚ ᱫᱟᱭᱟ ᱠᱟᱛᱮ ᱡᱩᱫᱤ ᱟᱥᱯᱟᱥ ᱡᱟᱦᱟᱸ ᱨᱮᱜᱮ ᱡᱩᱫᱤ ᱢᱮᱱᱟᱭ ᱠᱷᱟᱱ, ᱟᱯᱮ ᱫᱟᱭᱟ ᱠᱟᱛᱮ ᱩᱱᱤ ᱯᱮ ᱧᱮᱞ ᱛᱤᱭᱳᱜ ᱞᱟᱭ ᱠᱷᱟᱡ, ᱟᱯᱮ ᱱᱤᱦᱟᱹᱛ ᱛᱮ ᱚᱱᱟ ᱯᱳᱥᱴᱟᱨ ᱨᱮ ᱢᱮᱱᱟᱜ ᱢᱳᱵᱟᱭᱤᱞ ᱱᱚᱢᱵᱚᱨ ᱟᱨ ᱱᱚᱣᱟ ᱞᱟᱛᱟᱨ ᱨᱮ ᱤᱧ ᱮᱢ ᱠᱟᱜ ᱠᱟᱱ ᱢᱳᱵᱟᱭᱤᱞ ᱱᱚᱢᱵᱚᱨ, ᱡᱟᱦᱟᱸ ᱱᱚᱣᱟ ᱨᱮ ᱠᱚᱞ ᱠᱟᱛᱮ ᱟᱯᱮ ᱤᱱᱯᱷᱚᱨᱢᱮᱥᱚᱱ ᱯᱮ ᱮᱢ ᱫᱟᱲᱮ ᱛᱟᱵᱚᱱᱟ ᱡᱮ ᱱᱩᱭ ᱦᱚᱲ ᱱᱚᱰᱮ ᱞᱮ ᱧᱟᱢ ᱠᱟᱫᱮᱭᱟ ᱥᱮ ᱱᱚᱛᱮ ᱦᱮᱡ ᱠᱟᱱᱟ᱾ ᱛᱚ ᱜᱟᱛᱮ ᱠᱚ, ᱴᱷᱤᱠ ᱜᱮᱭᱟ, ᱱᱚᱣᱟ ᱠᱚ ᱠᱟᱛᱷᱟ ᱢᱮᱱ ᱠᱟᱛᱮ ᱛᱮᱦᱮᱧᱟᱜ ᱠᱟᱛᱷᱟ ᱫᱚᱧ ᱢᱩᱪᱟᱹᱫ ᱮᱫᱟ᱾ ᱟᱨ ᱱᱟᱯᱟᱭ ᱛᱮ ᱛᱟᱦᱮᱱ ᱛᱟᱵᱚᱱ ᱯᱮ, ᱵᱮᱥ ᱛᱮ ᱛᱟᱦᱮᱱ ᱛᱟᱵᱚᱱ ᱯᱮ᱾ ᱟᱨ ᱴᱷᱤᱠ ᱜᱮᱭᱟ, ᱢᱟ ᱟᱪᱪᱷᱟ᱾ ᱟᱨ ᱱᱩᱭ ᱟᱫ ᱟᱠᱟᱱ ᱦᱚᱲ ᱱᱤᱦᱟᱹᱛ ᱧᱟᱢ ᱞᱟᱭ ᱠᱷᱟᱡ ᱵᱚᱱ ᱠᱷᱚᱵᱚᱨ ᱫᱚ ᱞᱟᱹᱭ ᱛᱟᱵᱚᱱ ᱯᱮ᱾ ᱢᱟ ᱟᱪᱪᱷᱟ, ᱱᱚᱣᱟ ᱠᱚ ᱠᱟᱛᱷᱟ ᱢᱮᱱ ᱠᱟᱛᱮ ᱵᱤᱫᱟᱹᱧ ᱦᱟᱛᱟᱣᱮᱫ ᱛᱟᱵᱚᱱᱟ᱾ ᱡᱚᱦᱟᱨ᱾